ᱥᱟᱱᱟᱢ ᱠᱚ ᱛᱟᱵᱚ ᱡᱚᱦᱟᱨ ᱜᱮ᱾ ᱮᱛᱚᱦᱚᱵ ᱨᱮ ᱥᱟᱱᱟᱢ ᱠᱚᱴᱷᱮᱱ ᱟᱨᱦᱚᱸ ᱤᱧᱟᱹᱜ ᱞᱟᱥᱟᱲᱦᱮᱫ ᱜᱚᱰ ᱡᱚᱦᱟᱨᱤᱧ ᱪᱟᱞ ᱠᱮᱜᱼᱟ᱾ ᱥᱟᱶᱛᱮ ᱛᱮᱦᱮᱧ ᱟᱨᱦᱚᱸ ᱢᱤᱫᱴᱤᱡ ᱴᱚᱯᱤᱠ ᱟᱹᱜᱩ ᱠᱟᱛᱮ ᱟᱯᱮ ᱠᱚ ᱛᱟᱞᱟᱛᱮ ᱰᱤᱥᱠᱚᱥᱚᱱ ᱞᱟᱹᱜᱤᱫ ᱛᱮ ᱱᱚᱣᱟ ᱥᱚᱛᱭᱚᱢ ᱪᱳᱭᱛᱚᱱᱭᱚ ᱥᱚᱨᱮᱱ ᱪᱮᱱᱮᱞ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱟᱯᱮ ᱥᱟᱱᱟᱢ ᱠᱚᱣᱟᱜ ᱡᱳᱜᱽᱫᱟᱱ, ᱥᱟᱱᱟᱢ ᱠᱚ ᱱᱚᱣᱟ ᱤᱧᱟᱹᱜ ᱪᱮᱱᱮᱞ ᱨᱮ, ᱤᱧᱟᱹᱜ ᱵᱷᱤᱰᱤᱭᱳ ᱨᱮ ᱟᱯᱮ ᱠᱚᱣᱟᱜ ᱫᱤᱥ ᱦᱩᱫᱤᱥ ᱟᱹᱰᱤ ᱡᱚᱨᱩᱨᱤᱭᱟᱱᱟ᱾ ᱢᱮᱱᱫᱚ ᱠᱚᱢᱮᱱᱴ ᱢᱟᱫᱽᱫᱷᱚᱢ ᱛᱮ ᱵᱩᱜᱤ ᱟᱨ ᱵᱟᱹᱲᱤᱡ ᱛᱩᱞᱟᱹ ᱢᱟᱵᱞᱟ ᱠᱟᱛᱮ, ᱥᱟᱞᱟ ᱠᱟᱛᱮ ᱯᱮ ᱞᱟᱹᱭ ᱥᱟᱰᱮᱭᱟᱹᱧᱟ ᱢᱮᱱᱛᱮ ᱟᱯᱮ ᱴᱷᱮᱱ ᱤᱧᱟᱹᱜ ᱟᱹᱰᱤᱜᱮ ᱟᱸᱥ ᱛᱟᱦᱮᱱ ᱠᱟᱱᱟ᱾ ᱢᱮᱱᱠᱷᱟᱱ ᱵᱷᱤᱰᱤᱭᱳ ᱛᱤᱧ ᱵᱮᱥᱚᱜ ᱠᱟᱱᱟ ᱪᱮ ᱵᱟᱹᱲᱤᱡᱚᱜ ᱠᱟᱱᱟ ᱵᱟᱹᱧ ᱴᱷᱤᱠᱟᱹ ᱫᱟᱲᱮᱭᱟᱜ ᱠᱟᱱᱟ ᱵᱚᱭᱦᱟ᱾ ᱡᱟᱦᱟᱸ ᱜᱮ ᱢᱮᱱᱟᱜ ᱟᱠᱟᱫ ᱵᱚᱱ ᱵᱷᱤᱭᱩᱣᱟᱨ ᱠᱚ, ᱡᱟᱦᱟᱸ ᱜᱮᱵᱚᱱ ᱧᱮᱞᱮᱫ, ᱥᱟᱵᱥᱠᱨᱟᱭᱵᱟᱨ ᱠᱚ ᱟᱨ ᱵᱟᱝᱢᱟ ᱡᱟᱦᱟᱸᱭ ᱜᱮᱵᱚᱱ ᱧᱮᱞᱮᱫ ᱵᱷᱤᱰᱤᱭᱳ ᱠᱚ, ᱟᱯᱮ ᱴᱷᱮᱱ ᱠᱷᱚᱱᱟᱜ ᱤᱧ ᱢᱟᱧ ᱢᱮᱱᱮᱫ ᱜᱮᱭᱟ ᱢᱤᱫ ᱞᱮᱛᱟᱲ ᱵᱩᱜᱤ ᱟᱨ ᱵᱟᱹᱲᱤᱡ ᱯᱮ ᱥᱚᱫᱚᱨᱤᱧᱟ ᱢᱮᱱᱛᱮ᱾ ᱢᱮᱱᱠᱷᱟᱱ ᱡᱟᱦᱟᱸ ᱦᱤᱥᱟᱹᱵ ᱛᱮ ᱵᱷᱤᱭᱩ ᱠᱚ, ᱚᱱᱟ ᱦᱤᱥᱟᱹᱵ ᱛᱮ ᱠᱟᱹᱴᱤᱡ ᱠᱚᱢ ᱜᱮ ᱦᱤᱡᱩᱜ ᱠᱟᱱᱟ᱾ ᱚᱱᱟ ᱦᱤᱥᱟᱹᱵ ᱛᱮ ᱯᱟᱞᱮᱧ ᱵᱷᱟᱹᱵᱤᱭᱟ ᱢᱤᱢᱤᱫ ᱫᱚ ᱤᱧ ᱫᱚ ᱢᱟᱱᱮ ᱫᱩᱠ ᱦᱚᱸ ᱵᱩᱡᱷᱟᱹᱜ ᱠᱟᱱᱟ᱾ ᱛᱚ ᱚᱱᱟ ᱫᱚ ᱡᱟᱦᱟᱸᱭᱮᱱ ᱜᱮ, ᱚᱱᱟ ᱠᱚᱢᱟ ᱱᱤᱡᱮᱨᱟᱜ ᱵᱮᱠᱛᱤᱜᱚᱛᱚ ᱤᱭᱟᱹ ᱠᱟᱱᱟ ᱛᱟᱵᱚ, ᱦᱩᱭᱩᱜ ᱛᱚᱯᱮ ᱠᱩᱥᱤᱭᱟᱜ ᱠᱟᱱ ᱨᱮᱦᱚᱸ ᱵᱟᱯᱮ ᱠᱩᱥᱤᱭᱟᱜ ᱠᱟᱱ ᱨᱮᱦᱚᱸ ᱱᱟᱯᱟᱭ ᱠᱟᱛᱷᱟ ᱠᱟᱱ ᱜᱮᱭᱟ᱾ ᱠᱤᱱᱛᱩ ᱤᱧᱟᱹᱜ ᱞᱟᱹᱲᱦᱟᱹᱭ ᱫᱚ ᱛᱮᱦᱮᱧ ᱡᱟᱦᱟᱸ ᱮᱦᱚᱵ ᱟᱠᱟᱱᱟ ᱢᱤᱥᱚᱱ, ᱢᱟᱱᱮ ᱢᱚᱭᱩᱨᱵᱷᱚᱸᱡᱽ ᱨᱟᱡᱽᱡᱚ, ᱱᱚᱣᱟ ᱢᱤᱥᱚᱱ ᱨᱮᱫᱚ ᱮᱛᱚᱦᱚᱵ ᱠᱷᱚᱱᱟᱜ ᱢᱮᱱᱟᱜ ᱟᱠᱟᱫᱤᱧᱟ᱾ ᱥᱩᱠᱞᱟᱞ ᱵᱟᱹᱵᱩ ᱡᱟᱦᱟᱸ ᱡᱚᱠᱷᱮᱡ ᱠᱷᱚᱱᱟᱜ ᱟᱠᱚ ᱫᱤᱞᱞᱤ ᱠᱚ ᱛᱟᱲᱟᱢ ᱟᱠᱟᱫᱼᱟ, ᱩᱱ ᱡᱚᱠᱷᱮᱡ ᱠᱷᱚᱱᱟᱜ ᱢᱮᱱᱟᱜ ᱟᱠᱟᱫᱤᱧᱟ ᱡᱩᱲᱟᱹᱣ ᱠᱟᱛᱮ᱾ ᱟᱨ ᱱᱤᱛᱚᱜ ᱵᱷᱳᱨ ᱦᱚᱸ ᱚᱱᱟ ᱠᱚᱨᱮᱱᱟᱜ ᱢᱟᱱᱮ ᱯᱚᱭᱮᱱᱴ ᱵᱟᱭ ᱯᱚᱭᱮᱱᱴ ᱴᱚᱯᱤᱠ ᱟᱹᱜᱩ ᱠᱟᱛᱮ ᱟᱯᱮ ᱠᱚ ᱥᱟᱢᱟᱝ ᱛᱮ ᱢᱤᱫ ᱞᱮᱛᱟᱲ ᱰᱤᱥᱠᱚᱥᱚᱱ ᱞᱟᱹᱜᱤᱫ ᱤᱧ ᱦᱤᱡᱩᱜ ᱠᱟᱹᱱᱟᱹᱧ ᱟᱨ ᱥᱮᱴᱮᱨᱚᱜ ᱠᱟᱱ ᱜᱤᱭᱟᱹᱧ᱾ ᱟᱨ ᱦᱤᱡᱩᱜ ᱠᱟᱱ ᱫᱤᱱ ᱨᱮᱦᱚᱸᱧ ᱟᱹᱜᱩᱭ ᱜᱤᱭᱟᱹᱧ ᱱᱚᱝᱠᱟ ᱜᱮ ᱵᱩᱜᱤ ᱟᱨ ᱵᱟᱹᱲᱤᱡ᱾ ᱡᱟᱦᱟᱸᱭ ᱡᱟᱦᱟᱱᱟᱜ ᱜᱮᱠᱚ ᱢᱮᱱ, ᱚᱱᱟ ᱢᱟ ᱦᱩᱭᱩᱜ ᱜᱮᱭᱟ, ᱢᱟᱱᱮ ᱡᱚᱛᱚ ᱞᱮᱠᱟ ᱛᱮᱜᱮ ᱦᱩᱭᱩᱜ ᱜᱮᱭᱟ᱾ ᱡᱚᱛᱚ ᱦᱚᱲ ᱜᱮ ᱡᱚᱛᱚᱣᱟᱜ ᱵᱮᱱᱟᱜ, ᱚᱠᱚᱭᱟᱜ ᱦᱚᱸ, ᱡᱚᱛᱚᱣᱟᱜ ᱦᱚᱸ, ᱚᱠᱚᱭᱟᱜ ᱪᱤᱱᱛᱟᱹ ᱫᱷᱟᱨᱟ ᱚᱠᱟ ᱞᱮᱠᱟ ᱚᱱᱟ ᱵᱟᱵᱚᱱ ᱨᱚᱲ ᱠᱮᱭᱟ᱾ ᱦᱮᱞᱮ, ᱛᱮᱦᱮᱧ ᱫᱚ ᱟᱯᱮ ᱠᱚ ᱥᱟᱢᱱᱟ ᱛᱮᱧ ᱦᱮᱡ ᱟᱠᱟᱱᱟ᱾ ᱦᱚᱞᱟᱧ ᱦᱮᱡ ᱞᱮᱱᱟ ᱰᱤᱥᱠᱚᱥᱚᱱ ᱞᱟᱹᱜᱤᱫ ᱛᱮ ᱡᱮ ᱟᱵᱚ ᱪᱮᱫ ᱪᱮᱠᱟ ᱫᱷᱚᱨᱚᱢ ᱨᱮᱱᱟᱜ ᱢᱟᱱᱱᱚᱛᱟ ᱵᱟᱵᱚᱱ ᱧᱟᱢᱮᱫ, ᱟᱵᱚ ᱡᱟᱦᱮᱨ ᱜᱟᱲ ᱨᱮᱱᱟᱜ ᱥᱩᱨᱚᱠᱠᱷᱟ ᱪᱮᱫ ᱞᱮᱠᱟᱨᱮ ᱵᱟᱭ ᱦᱩᱭ ᱫᱟᱲᱮᱭᱟᱜ ᱠᱟᱱᱟ, ᱚᱱᱟ ᱠᱚ ᱤᱫᱤ ᱠᱟᱛᱮ ᱢᱟᱧ ᱵᱩᱡᱷᱟᱹᱣ ᱠᱮᱫ ᱯᱮᱜᱮᱭᱟᱹᱧ᱾ ᱚᱱᱟ ᱨᱮᱱᱟᱜ ᱢᱟ ᱡᱟᱦᱟᱸ ᱜᱮ ᱵᱷᱤᱭᱩ ᱦᱩᱭ ᱟᱠᱟᱱ, ᱵᱩᱜᱤ ᱵᱟᱹᱲᱤᱡ ᱚᱱᱟ ᱨᱮᱱᱟᱜ ᱢᱟ ᱵᱟᱭ ᱦᱮᱡ ᱟᱠᱟᱱ, ᱠᱤᱱᱛᱩ ᱛᱮᱦᱮᱧ ᱟᱨᱦᱚᱸ ᱢᱤᱫᱴᱤᱡ ᱟᱹᱜᱩ ᱠᱟᱛᱮ ᱦᱤᱡᱩᱜ ᱠᱟᱱᱟ, ᱡᱟᱦᱟᱸ ᱪᱮ ᱚᱱᱠᱟ ᱜᱮ ᱪᱟᱹᱥᱤ ᱠᱚ ᱞᱟᱹᱜᱤᱫ ᱛᱮ, ᱪᱟᱥ ᱠᱟᱹᱢᱤ ᱞᱟᱹᱜᱤᱫ ᱛᱮ, ᱪᱟᱹᱥᱤ ᱠᱚ ᱞᱟᱹᱜᱤᱫ ᱛᱮ᱾ ᱟᱵᱚ ᱢᱚᱭᱩᱨᱵᱷᱚᱸᱡᱽ ᱧᱮᱞ ᱯᱮ ᱛᱟᱵᱚ, ᱢᱚᱭᱩᱨᱵᱷᱚᱸᱡᱽ ᱨᱮ ᱡᱟᱹᱥᱛᱤ ᱦᱚᱲ ᱟᱵᱚ ᱪᱟᱥ ᱪᱮᱛᱟᱱ ᱨᱮᱜᱮ ᱵᱚᱱ ᱱᱤᱨᱵᱷᱚᱨᱟ᱾ ᱛᱟᱦᱞᱮ ᱢᱚᱭᱩᱨᱵᱷᱚᱸᱡᱽ ᱨᱮ ᱦᱩᱭᱩᱜ ᱠᱟᱱᱟ, ᱡᱚᱱᱚᱥᱚᱝᱠᱷᱭᱟ ᱦᱤᱥᱟᱹᱵ ᱛᱮᱦᱚᱸ ᱧᱮᱞ ᱞᱮᱠᱷᱟᱱ ᱟᱵᱚ ᱟᱹᱫᱤᱵᱟᱹᱥᱤ ᱠᱚᱣᱟᱜ ᱥᱚᱝᱠᱷᱭᱟ ᱜᱮ ᱡᱟᱹᱥᱛᱤᱭᱟ᱾ ᱢᱟᱱᱮ ᱟᱵᱚ ᱟᱹᱫᱤᱵᱟᱹᱥᱤ ᱠᱚᱫᱚ ᱪᱟᱥ ᱪᱮᱛᱟᱱ ᱨᱮᱜᱮ ᱡᱚᱛᱚ ᱟᱵᱚᱣᱟᱜ ᱡᱤᱵᱚᱱ ᱡᱤᱵᱤᱠᱟ, ᱡᱚᱛᱚ ᱚᱱᱮ ᱢᱟᱱᱮ ᱡᱚᱢ ᱧᱩ ᱠᱷᱚᱱᱟᱜ ᱮᱦᱚᱵ ᱠᱟᱛᱮ ᱞᱩᱜᱽᱲᱤ ᱞᱟᱯᱚᱲ ᱮᱢᱟᱱ ᱛᱮᱢᱟᱱ ᱡᱚᱛᱚᱣᱟᱜ ᱟᱵᱚ ᱚᱱᱟ ᱦᱩᱲᱩ ᱨᱮᱜᱮ ᱵᱚᱱ ᱱᱤᱨᱵᱷᱚᱨᱟ, ᱦᱩᱲᱩ ᱪᱟᱣᱞᱮ ᱨᱮᱜᱮ᱾ ᱥᱟᱯᱳᱡᱽ ᱡᱟᱦᱟᱸ ᱥᱮᱨᱢᱟ ᱡᱩᱫᱤ ᱟᱠᱟᱞ ᱠᱮᱜᱼᱟᱭ, ᱦᱩᱲᱩ ᱵᱟᱭ ᱦᱩᱭ ᱞᱮᱱᱟ, ᱤᱱᱟᱹ ᱥᱮᱨᱢᱟ ᱫᱚ ᱟᱵᱚ ᱪᱟᱹᱥᱤ ᱫᱚ ᱨᱮᱸᱜᱮᱡ ᱛᱮᱵᱚᱱ ᱜᱩᱡᱩᱜ ᱠᱟᱱᱟ᱾ ᱚᱛ ᱦᱟᱥᱟ ᱵᱟᱹᱜᱤ ᱠᱟᱛᱮ ᱵᱟᱡᱟᱨ ᱱᱟᱞᱟ ᱪᱟᱞᱟᱜ ᱞᱟᱹᱜᱤᱫ ᱵᱚᱱ ᱵᱟᱫᱽᱫᱷᱚᱜ ᱠᱟᱱᱟ ᱵᱚᱱ ᱵᱟᱡᱟᱨ ᱞᱟᱹᱜᱤᱫ ᱛᱮ᱾ ᱢᱮᱱᱠᱷᱟᱱ ᱟᱵᱚ ᱢᱚᱭᱩᱨᱵᱷᱚᱸᱡᱽ ᱨᱮ, ᱟᱵᱚ ᱥᱩᱨ ᱨᱮ ᱵᱟᱢᱚᱱ ᱜᱷᱟᱴ ᱨᱮ ᱢᱮᱱᱟᱜ ᱟᱠᱟᱫ ᱥᱩᱞᱟᱹᱭᱯᱟᱲ ᱰᱮᱢ, ᱵᱟᱜᱵᱚ ᱰᱮᱢ᱾ ᱰᱮᱢ ᱢᱟ ᱦᱩᱭ ᱟᱠᱟᱱᱟ ᱟᱵᱚ ᱪᱟᱹᱥᱤ ᱠᱚ ᱞᱟᱹᱜᱤᱫ ᱛᱮ, ᱪᱟᱹᱥᱤ ᱠᱚᱠᱚ ᱩᱯᱠᱟᱨᱚᱜ ᱞᱟᱹᱜᱤᱫ ᱛᱮ᱾ ᱢᱮᱱᱠᱷᱟᱱ ᱢᱤᱢᱤᱫ ᱫᱷᱟᱣ ᱱᱚᱝᱠᱟ ᱚᱸᱰᱮ ᱩᱱᱠᱩ ᱦᱚᱲ ᱠᱚᱣᱟᱜ ᱢᱚᱛᱟᱢᱚᱛ ᱠᱷᱚᱱᱟᱜ ᱴᱷᱤᱠᱟᱹᱜᱼᱟ, ᱚᱱᱟ ᱡᱟᱦᱟᱸ ᱞᱟᱹᱜᱤᱫ ᱛᱮ ᱦᱩᱭ ᱟᱠᱟᱱᱟ, ᱤᱫᱩ ᱪᱚᱝ ᱜᱮ ᱚᱱᱟ ᱫᱚ᱾ ᱡᱟᱦᱟᱸ ᱛᱤᱱᱟᱹᱜ ᱩᱯᱚᱠᱟᱨᱚᱜ ᱠᱟᱛᱷᱟ, ᱚᱱᱟ ᱦᱤᱥᱟᱹᱵ ᱠᱚ ᱩᱯᱚᱠᱟᱨ ᱠᱟᱱᱟ ᱪᱮ ᱵᱟᱝᱟ, ᱵᱟᱭ ᱨᱚᱲᱚᱜᱚᱜ ᱫᱟ᱾ ᱦᱮᱞᱮ, ᱚᱱᱟ ᱥᱟᱞᱟᱜ ᱛᱮ ᱟᱨᱦᱚᱸ ᱟᱵᱚ ᱢᱚᱭᱩᱨᱵᱷᱚᱸᱡᱽ ᱨᱮᱢᱟ ᱡᱟᱦᱟᱸ ᱛᱤᱱᱟᱹᱜ ᱜᱮ ᱟᱹᱛᱩ ᱢᱮᱱᱟᱜ ᱟᱠᱟᱫ, ᱤᱱᱟᱹ ᱥᱟᱭ ᱯᱩᱨᱥᱤ ᱨᱮ, ᱤᱱᱟᱹ ᱥᱩᱨ ᱨᱮᱫᱚ ᱯᱟᱞᱮ ᱛᱚ, ᱢᱟᱱᱮ ᱱᱟᱥᱮᱱᱟᱜ ᱥᱟᱺᱜᱤᱧ ᱫᱷᱟᱨᱟ ᱨᱮᱜᱮ ᱫᱚ ᱯᱟᱞᱮ ᱛᱚ ᱜᱟᱰᱟ ᱦᱚᱸ ᱢᱮᱱᱟᱜ ᱜᱮᱭᱟ, ᱢᱩᱰᱩ ᱦᱚᱸ ᱢᱮᱱᱟᱜ ᱜᱮᱭᱟ᱾ ᱜᱟᱰᱟ ᱢᱩᱰᱩ ᱛᱟᱦᱮᱱ ᱛᱩᱞᱩᱡ ᱛᱮ ᱟᱵᱚ ᱴᱷᱮᱱ ᱪᱮᱫ ᱞᱮᱠᱟᱨᱮ ᱟᱠᱟᱞ ᱦᱤᱡᱩᱜ ᱠᱟᱱᱟ? ᱦᱚᱸ, ᱱᱳ ᱰᱟᱣᱩᱴ, ᱱᱤᱛᱚᱜ ᱫᱚ ᱡᱟᱦᱟᱸ ᱪᱮᱫ ᱢᱟᱱᱮ ᱛᱟᱵᱚ ᱟᱵᱚ ᱚᱱᱟ ᱰᱮᱢ ᱠᱚ ᱠᱚᱨᱟᱣ ᱠᱷᱟᱱ ᱚᱱᱟ ᱠᱚᱨᱮᱱᱟᱜ ᱵᱚᱱ ᱵᱤᱨᱳᱫᱷᱮᱫ ᱜᱮᱭᱟ, ᱡᱮᱦᱮᱛᱩ ᱚᱸᱰᱮ ᱵᱤᱥᱛᱷᱟᱯᱤᱱᱚ ᱦᱩᱭᱩᱜ ᱠᱟᱱᱟ, ᱟᱹᱫᱤᱵᱟᱹᱥᱤ ᱠᱚ ᱵᱤᱥᱛᱷᱟᱯᱚᱱ ᱵᱚᱱᱟ ᱢᱮᱱᱛᱮ ᱵᱚᱱ ᱢᱮᱱᱮᱜᱼᱟ᱾ ᱠᱤᱱᱛᱩ ᱤᱧᱟᱹᱜ ᱢᱮᱱ, ᱡᱩᱫᱤ ᱡᱟᱦᱟᱸ ᱛᱤᱱᱟᱹᱜ ᱜᱮ ᱰᱮᱢ ᱢᱮᱱᱟᱜ ᱟᱠᱟᱫ, ᱥᱮᱬᱟ ᱰᱮᱢ ᱵᱟᱝ ᱠᱟᱛᱮ ᱨᱮᱦᱚᱸ, ᱱᱤᱛᱚᱜ ᱟᱨᱦᱚᱸ ᱢᱤᱫᱴᱤᱡ ᱚᱱᱟ ᱨᱮᱱᱟᱜ ᱥᱚᱞᱩᱥᱚᱱ ᱢᱟᱛᱚ ᱢᱮᱱᱟᱜ ᱜᱮᱭᱟ, ᱪᱟᱹᱥᱤ ᱠᱚ ᱚᱱᱟ ᱫᱟᱜ ᱠᱚ ᱧᱟᱢ ᱞᱟᱹᱜᱤᱫ ᱛᱮ᱾ ᱢᱤᱢᱤᱫᱴᱟᱝ ᱛᱟᱵᱚ ᱩᱭᱦᱟᱹᱨ ᱯᱮ, ᱟᱵᱚ ᱢᱚᱭᱩᱨᱵᱷᱚᱸᱡᱽ ᱨᱮᱱᱟᱜ, ᱟᱵᱚ ᱵᱟᱵᱚᱱ ᱜᱷᱟᱹᱴᱤ ᱨᱮᱱᱟᱜ, ᱵᱟᱵᱚᱱ ᱜᱷᱟᱹᱴᱤ ᱥᱚᱵ ᱰᱤᱵᱷᱤᱡᱚᱱ ᱨᱮ, ᱟᱨ ᱵᱟᱝ ᱯᱟᱸᱪᱯᱤᱲ ᱥᱚᱵ ᱰᱤᱵᱷᱤᱡᱚᱱ, ᱱᱚᱛᱮ ᱨᱮ ᱟᱵᱚ ᱥᱮᱱ ᱯᱟᱥᱴᱟ ᱤᱧ ᱨᱚᱲᱮᱫ ᱟᱹᱧ, ᱜᱷᱟᱹᱴᱤ ᱱᱚᱣᱟ ᱯᱟᱥᱴᱟ, ᱦᱟᱱᱟ ᱯᱟᱥᱴᱟ ᱫᱚ ᱱᱟᱦᱟᱜ ᱵᱟᱹᱧ ᱨᱚᱲᱮᱫ ᱟᱹᱧ᱾ ᱡᱟᱦᱟᱸ ᱛᱤᱱᱟᱹᱜ ᱜᱮ ᱟᱹᱛᱩ ᱢᱮᱱᱟᱜ ᱟᱠᱟᱫ, ᱡᱟᱦᱟᱸ ᱛᱤᱱᱟᱹᱜ ᱜᱮ ᱜᱟᱰᱟ ᱢᱩᱰᱩ ᱢᱮᱱᱟᱜ ᱟᱠᱟᱫ ᱥᱩᱨ ᱨᱮ, ᱛᱤᱱᱟᱹᱜ ᱜᱟᱰᱟ ᱢᱩᱰᱩ ᱨᱮ ᱛᱤᱱᱟᱹᱜ ᱟᱹᱛᱩ ᱞᱟᱹᱜᱤᱫ ᱛᱮ ᱤᱨᱤᱜᱮᱥᱚᱱ ᱯᱷᱮᱥᱤᱞᱤᱴᱤ ᱢᱮᱱᱟᱜᱼᱟ, ᱡᱟᱦᱟᱸ ᱡᱮᱢᱚᱱ ᱞᱤᱯᱷᱴ ᱤᱨᱤᱜᱮᱥᱚᱱ, ᱞᱤᱯᱷᱴ ᱤᱨᱤᱜᱮᱥᱚᱱ ᱵᱮᱱᱟᱣ ᱞᱟᱹᱜᱤᱫ ᱛᱮ, ᱚᱱᱟ ᱦᱚᱸ ᱥᱚᱨᱠᱟᱨᱟᱜ ᱫᱚ ᱵᱟᱫ ᱠᱟᱜ ᱢᱮ, ᱟᱵᱚ ᱵᱞᱚᱠ ᱯᱨᱚᱥᱟᱥᱚᱱ, ᱟᱵᱚ ᱯᱚᱧᱪᱟᱭᱮᱛ ᱯᱨᱚᱥᱟᱥᱚᱱ, ᱡᱟᱦᱟᱸ ᱪᱮ ᱢᱟᱱᱮ ᱟᱵᱚ ᱞᱟᱹᱜᱤᱫ ᱥᱩᱨ ᱨᱮ ᱢᱮᱱᱟᱜ ᱟᱠᱟᱫ ᱯᱚᱧᱪᱟᱭᱮᱛ, ᱥᱩᱨ ᱨᱮ ᱢᱮᱱᱟᱜ ᱟᱠᱟᱫ ᱵᱞᱚᱠ, ᱵᱞᱚᱠ ᱯᱨᱚᱥᱟᱥᱚᱱ, ᱯᱚᱧᱪᱟᱭᱮᱛ ᱯᱨᱚᱥᱟᱥᱚᱱ ᱛᱤᱱᱟᱹᱜ ᱢᱟᱱᱮ ᱜᱚᱨᱚᱡᱽ ᱢᱮᱱᱟᱜ ᱛᱟᱵᱚ᱾ ᱡᱮᱦᱮᱛᱩ ᱟᱯᱮ ᱥᱮ ᱟᱞᱮ ᱵᱞᱚᱠ ᱨᱮ ᱵᱟᱠᱷᱟᱱ ᱟᱞᱮ ᱯᱚᱧᱪᱟᱭᱮᱛ ᱨᱮ ᱢᱤᱫᱴᱤᱡ ᱜᱟᱰᱟ ᱢᱮᱱᱟᱜᱼᱟ, ᱜᱟᱰᱟ ᱨᱮ ᱡᱩᱫᱤ ᱢᱤᱫᱴᱤᱡ ᱞᱤᱯᱷᱴ ᱤᱨᱤᱜᱮᱥᱚᱱ ᱯᱚᱭᱮᱱᱴ ᱦᱤᱡᱩᱜᱼᱟ, ᱵᱟᱹᱭᱥᱟᱹᱣ ᱟᱠᱚ, ᱪᱷᱚᱴᱤᱭᱟ ᱪᱮᱠ ᱰᱮᱢ ᱞᱮᱠᱟ ᱛᱮᱭᱟᱨ ᱠᱟᱛᱮ, ᱮᱱᱠᱷᱟᱱ ᱚᱸᱰᱮᱱᱟᱜ ᱫᱟᱜ ᱛᱮ ᱠᱤᱪᱷᱤ ᱜᱟᱱ ᱟᱹᱛᱩ ᱦᱚᱸ ᱛᱟᱵᱚ ᱡᱟᱦᱟᱸ ᱪᱮ ᱢᱚᱨᱩᱰᱤ ᱠᱷᱚᱱᱟᱜ ᱵᱚᱱ ᱵᱟᱧᱪᱟᱣ ᱫᱟᱲᱮᱭᱟᱜ ᱜᱮᱭᱟ᱾ ᱦᱮᱞᱮ ᱚᱱᱟ ᱥᱩᱵᱤᱫᱷᱟ ᱛᱤᱱᱟᱹᱜ ᱟᱹᱛᱩ ᱨᱮ ᱛᱟᱵᱚ ᱢᱮᱱᱟᱜᱼᱟ? ᱚᱱᱮᱧ ᱢᱮᱛᱟᱜ ᱠᱟᱱᱟ, ᱟᱞᱮ ᱥᱩᱨ ᱨᱮᱦᱚᱸ ᱢᱮᱱᱟᱜ ᱜᱮᱭᱟ ᱜᱟᱰᱟ, ᱠᱤᱱᱛᱩ ᱟᱞᱮ ᱴᱷᱮᱱ ᱚᱱᱟ ᱯᱷᱮᱥᱤᱞᱤᱴᱤ ᱵᱟᱹᱱᱩᱜᱼᱟ᱾ ᱤᱧ ᱦᱚᱸ ᱚᱱᱟᱧ ᱢᱮᱱᱮᱫ ᱜᱤᱭᱟᱹᱧ, ᱨᱮᱵᱮᱱ ᱠᱟᱱ ᱜᱤᱭᱟᱹᱧ, ᱢᱟᱱᱮ ᱟᱞᱮ ᱴᱷᱮᱱ ᱦᱚᱸ ᱵᱟᱹᱱᱩᱜᱼᱟ᱾ ᱦᱮᱞᱮ ᱵᱟᱭ ᱦᱩᱭ ᱟᱠᱟᱱ ᱠᱷᱟᱹᱛᱤᱨ, ᱚᱱᱟ ᱠᱷᱟᱹᱛᱤᱨ ᱛᱮ ᱛᱮᱦᱮᱧᱟᱜ ᱵᱷᱤᱰᱤᱭᱳᱧ ᱟᱹᱜᱩᱭᱮᱫ᱾ ᱟᱨ ᱤᱧᱟᱹᱜ ᱠᱤᱱᱛᱩ ᱟᱯᱮ ᱪᱟᱞᱟᱜ ᱯᱮ ᱛᱟᱵ ᱠᱚᱴᱚᱠ ᱵᱷᱩᱵᱽᱱᱮᱥᱚᱨ ᱯᱟᱥᱴᱟ ᱪᱟᱞᱟᱜ ᱯᱮ, ᱚᱱᱛᱮ ᱤᱨᱤᱜᱮᱥᱚᱱ ᱨᱮᱱᱟᱜ ᱯᱷᱮᱥᱤᱞᱤᱴᱤ ᱪᱮᱫ ᱞᱮᱠᱟ ᱢᱮᱱᱟᱜᱼᱟ, ᱦᱚᱲ ᱪᱮᱫ ᱞᱮᱠᱟ ᱠᱚ ᱪᱟᱥᱟ, ᱵᱤᱞᱟᱹᱛᱤ, ᱵᱮᱸᱜᱟᱲ, ᱠᱚᱵᱤ ᱪᱮᱫ ᱞᱮᱠᱟ, ᱚᱱᱛᱮ ᱡᱩᱫᱤᱢ ᱥᱮᱱ ᱟᱠᱟᱱᱟ, ᱟᱨᱦᱚᱸ ᱚᱱᱠᱟ ᱵᱷᱟᱹᱵᱤ ᱜᱚᱫᱚᱜᱼᱟ, ᱪᱟᱹᱥᱤ ᱜᱮ ᱟᱨᱟᱢ ᱨᱮᱫᱚ ᱢᱮᱱᱟᱜ ᱠᱚᱣᱟ, ᱪᱟᱹᱠᱨᱤ ᱫᱚ ᱵᱮᱠᱟᱨ ᱜᱮᱭᱟ, ᱪᱟᱹᱠᱨᱤ ᱫᱚ ᱪᱮᱫ ᱞᱟᱵᱷ ᱵᱟᱹᱱᱩᱜᱼᱟ, ᱚᱱᱠᱟ ᱦᱚᱸ ᱩᱭᱦᱟᱹᱨ ᱜᱚᱫᱚᱜᱼᱟ᱾ ᱯᱚᱧᱡᱟᱵᱽ, ᱦᱚᱨᱤᱭᱟᱱᱟ ᱪᱟᱞᱟᱜ ᱢᱟ, ᱪᱟᱥ ᱧᱮᱞ ᱛᱮᱵᱚᱱ ᱢᱮᱱᱟ ᱪᱟᱥ ᱜᱮ ᱡᱚᱛᱚᱣᱟᱜ᱾ ᱟᱨ ᱚᱱᱟ ᱫᱚ ᱥᱟᱹᱨᱤ ᱠᱟᱛᱷᱟ ᱠᱟᱱ ᱜᱮᱭᱟ᱾ ᱚᱱᱛᱮ ᱡᱟᱦᱟᱸᱭ ᱠᱚ ᱪᱟᱥᱮᱫ, ᱩᱱᱠᱩ ᱫᱚ ᱛᱟᱲᱟᱢ ᱛᱮᱫᱚ ᱵᱟᱹᱫᱽ ᱵᱟᱹᱭᱦᱟᱹᱲ ᱫᱚ ᱵᱟᱠᱚ ᱥᱮᱱᱚᱜ ᱠᱟᱱᱟ, ᱜᱟᱹᱰᱤ ᱢᱚᱴᱚᱨ ᱛᱮᱠᱚ ᱥᱮᱱᱚᱜᱼᱟ ᱵᱟᱹᱫᱽ ᱵᱟᱹᱭᱦᱟᱹᱲ ᱛᱟᱠᱚ, ᱟᱠᱚᱣᱟᱜ ᱵᱟᱹᱫᱽ ᱵᱟᱹᱭᱦᱟᱹᱲ ᱧᱮᱧᱮᱞ᱾ ᱦᱮᱞᱮ ᱚᱱᱟ ᱠᱷᱟᱹᱛᱤᱨ ᱛᱮᱜᱮ ᱢᱚᱭᱩᱨᱵᱷᱚᱸᱡᱽ ᱥᱚᱨᱠᱟᱨᱟᱜ, ᱢᱚᱭᱩᱨᱵᱷᱚᱸᱡᱽ ᱥᱚᱨᱠᱟᱨᱟᱜ ᱫᱚ ᱵᱟᱝᱟ, ᱤᱠᱟᱹ ᱜᱮᱧ ᱢᱮ, ᱟᱵᱚ ᱳᱰᱤᱥᱟ ᱥᱚᱨᱠᱟᱨᱟᱜ ᱢᱚᱭᱩᱨᱵᱷᱚᱸᱡᱽ ᱨᱮᱱ ᱟᱹᱫᱤᱵᱟᱹᱥᱤ ᱠᱚᱠᱚ ᱩᱱᱱᱚᱛᱤ ᱢᱟ ᱢᱮᱱᱛᱮ, ᱮᱱᱠᱷᱟᱱ ᱪᱟᱦᱟᱣᱮᱫᱼᱟᱭ ᱪᱮ ᱵᱟᱝᱟ ᱛᱟᱵᱚ, ᱟᱯᱮ ᱚᱱᱟ ᱵᱷᱤᱰᱤᱭᱳ ᱨᱮᱱᱟᱜ ᱠᱚᱢᱮᱱᱴ ᱢᱟᱫᱽᱫᱷᱚᱢ ᱛᱮᱯᱮ ᱞᱟᱹᱭᱟᱹᱧᱟ᱾ ᱟᱨ ᱚᱱᱟ ᱠᱷᱟᱹᱛᱤᱨ ᱛᱮᱜᱮ ᱡᱮᱦᱮᱛᱩ ᱟᱞᱮ ᱥᱩᱨ ᱨᱮ ᱟᱵᱚ ᱥᱟᱭᱯᱩᱨᱥᱤ ᱨᱮᱦᱚᱸ ᱞᱤᱯᱷᱴ ᱤᱨᱤᱜᱮᱥᱚᱱ ᱯᱚᱭᱮᱱᱴ ᱦᱚᱸ ᱵᱟᱹᱱᱩᱜ ᱟᱹᱱᱤᱡ, ᱪᱮᱠ ᱰᱮᱢ ᱯᱚᱭᱮᱱᱴ ᱥᱤᱥᱴᱮᱢ ᱦᱚᱸ ᱵᱟᱹᱱᱩᱜ ᱟᱹᱱᱤᱡ᱾ ᱥᱮᱬᱟ ᱰᱮᱢ ᱫᱚ ᱪᱮᱫᱟᱜ, ᱪᱮᱠ ᱰᱮᱢ ᱛᱮᱦᱚᱸ ᱢᱤᱫ ᱦᱚᱲ ᱠᱚ ᱩᱯᱠᱟᱨᱚᱜ ᱠᱟᱱ ᱜᱮᱭᱟ᱾ ᱡᱚᱛᱚ ᱫᱤᱱ ᱵᱟᱝ ᱠᱟᱛᱮ ᱦᱩᱲᱩ ᱨᱮᱦᱚᱸ ᱛᱚ ᱵᱮᱥ ᱛᱮᱵᱚᱱ ᱪᱟᱥ ᱢᱟ᱾ ᱤᱱᱟᱹᱜ ᱠᱷᱟᱱ ᱜᱮ ᱟᱵᱚᱣᱟᱜ ᱪᱟᱹᱥᱤ ᱠᱚᱣᱟᱜ ᱡᱟᱦᱟᱸ ᱪᱮ ᱵᱟᱝ ᱰᱟᱸᱰᱟ ᱫᱚ ᱠᱮᱴᱮᱡᱚᱜᱼᱟ᱾ ᱰᱟᱸᱰᱟ ᱠᱮᱴᱮᱡᱚᱜ ᱥᱟᱶᱛᱮ ᱦᱩᱲᱩ ᱥᱟᱶᱛᱮ ᱛᱟᱭᱱᱚᱢ ᱴᱤᱥᱤ ᱠᱟᱹᱥᱟᱹᱨᱤ ᱦᱚᱸ ᱟᱨᱦᱚᱸ ᱫᱚᱦᱲᱟ ᱵᱚᱱ ᱪᱟᱥ ᱨᱩᱣᱟᱹᱲ ᱫᱟᱲᱮᱭᱟᱜᱼᱟ᱾ ᱦᱮᱞᱮ ᱴᱤᱥᱤ ᱠᱟᱹᱥᱟᱹᱨᱤ ᱨᱮᱱᱟᱜ ᱱᱤᱛᱚᱜ ᱢᱟ ᱛᱟᱵᱚ ᱟᱹᱛᱩ ᱫᱤᱥᱚᱢ ᱨᱮ ᱯᱟᱞᱮ ᱛᱚ ᱴᱤᱥᱤ ᱠᱟᱹᱥᱟᱹᱨᱤ ᱦᱚᱸ ᱟᱫ ᱪᱟᱵᱟᱭᱮᱱᱟ᱾ ᱡᱟᱦᱟᱸ ᱪᱮ ᱢᱟᱱᱮ ᱫᱟᱜ ᱨᱮᱱᱟᱜ ᱴᱷᱤᱠ ᱥᱚᱢᱚᱭ ᱨᱮ ᱵᱟᱝ ᱠᱷᱟᱹᱛᱤᱨ ᱛᱮ ᱱᱤᱛᱚᱜ ᱴᱤᱥᱤ ᱠᱟᱹᱥᱟᱹᱨᱤ ᱦᱚᱸ ᱛᱟᱵᱚ ᱩᱡᱟᱹᱲᱮᱱᱟ᱾ ᱰᱟᱹᱨᱤ ᱠᱟᱰᱟ ᱠᱚᱦᱚᱸ ᱚᱱᱮ ᱢᱮᱱ ᱠᱟᱛᱷᱟ ᱛᱮ ᱰᱤᱥᱮᱢᱵᱚᱨ ᱢᱟᱥ ᱦᱚᱸ ᱪᱟᱵᱟᱜ ᱠᱟᱱᱟ ᱪᱮ ᱵᱟᱝᱟ, ᱟᱲᱟᱜ ᱜᱤᱰᱤ ᱠᱟᱠᱚ ᱠᱟᱱᱟ ᱠᱚ᱾ ᱦᱮᱞᱮ ᱡᱟᱣ ᱫᱚ ᱛᱟᱦᱮᱸᱭᱟ, ᱜᱤᱫᱽᱨᱟᱹ ᱡᱚᱠᱷᱮᱡ ᱤᱧ ᱩᱭᱦᱟᱹᱨᱟᱹᱧ, ᱠᱚᱢ ᱥᱮ ᱠᱚᱢ ᱢᱟᱨᱪ ᱢᱟᱥ ᱦᱚᱸ ᱵᱟᱝ ᱪᱟᱵᱟ ᱠᱟᱛᱮ ᱫᱚ ᱰᱟᱹᱨᱤ ᱠᱟᱰᱟ ᱦᱚᱸ ᱵᱟᱵᱚᱱ ᱟᱲᱟᱜ ᱜᱤᱰᱤᱭᱮᱫ ᱠᱚ ᱛᱟᱦᱮᱸᱫ ᱟᱹᱛᱩ ᱫᱤᱥᱚᱢ ᱨᱮ᱾ ᱡᱟᱦᱟᱸ ᱪᱮ ᱢᱟᱱᱮ ᱪᱟᱥ ᱨᱮᱱᱟᱜ ᱥᱩᱨᱚᱠᱠᱷᱟ, ᱜᱚᱴᱟ ᱴᱤᱥᱤ ᱛᱟᱦᱮᱸ ᱠᱚᱜᱼᱟ, ᱠᱟᱹᱥᱟᱹᱨᱤ ᱛᱟᱦᱮᱸ ᱠᱚᱜᱼᱟ, ᱚᱱᱟ ᱟᱹᱣᱨᱤ ᱪᱟᱵᱟᱜ ᱵᱷᱳᱨ ᱰᱟᱹᱨᱤ ᱠᱟᱰᱟ᱾ ᱱᱤᱛᱚᱜ ᱢᱟ ᱚᱱᱟ ᱦᱚᱸ ᱛᱟᱵᱚ ᱫᱚᱨᱠᱟᱨ ᱯᱟᱲᱟᱣ ᱩᱡᱟᱹᱲ ᱠᱟᱜ, ᱵᱟᱝ ᱫᱚ ᱟᱵᱚᱣᱟᱜ ᱪᱤᱱᱛᱟᱹ ᱫᱷᱟᱨᱟ ᱜᱮ ᱵᱚᱫᱚᱞᱚᱜ ᱠᱟᱱ᱾ ᱢᱟᱱᱮ ᱟᱵᱚ ᱵᱤᱠᱟᱥ ᱧᱩᱛᱩᱢ ᱛᱮ ᱵᱟᱝ ᱫᱚ ᱵᱤᱱᱟᱥ ᱥᱮᱱ ᱵᱚᱱ ᱪᱟᱞᱟᱜ ᱠᱟᱱᱟ, ᱚᱱᱟ ᱴᱷᱤᱠᱟᱹᱬ ᱵᱟᱹᱱᱩᱜ ᱟᱹᱱᱤᱡ᱾ ᱦᱮᱞᱮ ᱱᱚᱜᱼᱚ ᱱᱟ ᱠᱚ ᱠᱷᱟᱹᱛᱤᱨ, ᱱᱚᱣᱟ ᱨᱮᱱᱟᱜ ᱥᱚᱞᱩᱥᱚᱱ ᱠᱷᱟᱹᱛᱤᱨ ᱛᱮ, ᱱᱚᱣᱟ ᱨᱮᱱᱟᱜ ᱱᱚᱰᱮ ᱠᱷᱚᱱᱟᱜ ᱵᱚᱱ ᱵᱟᱧᱪᱟᱣ ᱞᱟᱹᱜᱤᱫ ᱛᱮᱜᱮ, ᱪᱟᱹᱥᱤ ᱠᱚᱣᱟᱜ ᱩᱱᱱᱚᱛᱤ ᱞᱟᱹᱜᱤᱫ ᱛᱮ, ᱟᱵᱚ ᱫᱷᱚᱨᱚᱢ ᱠᱚᱣᱟᱜ ᱩᱱᱱᱚᱛᱤ, ᱫᱷᱚᱨᱚᱢ ᱨᱮᱱᱟᱜ ᱩᱱᱱᱚᱛᱤ ᱞᱟᱹᱜᱤᱫ ᱛᱮ, ᱚᱞ ᱪᱤᱠᱤ ᱨᱮᱱᱟᱜ ᱩᱱᱱᱚᱛᱤ ᱞᱟᱹᱜᱤᱫ ᱛᱮ ᱛᱮᱦᱮᱧ ᱟᱵᱚ ᱵᱚᱱ ᱠᱷᱚᱡᱚᱜ ᱠᱟᱱᱟ ᱵᱷᱚᱸᱡᱽ ᱫᱤᱥᱚᱢ, ᱢᱟᱱᱮ ᱟᱞᱟᱜᱽ ᱛᱮ ᱢᱚᱭᱩᱨᱵᱷᱚᱸᱡᱽ ᱨᱟᱡᱽᱡᱚ᱾ ᱵᱟᱠᱷᱟᱱ ᱛᱟᱵᱚ ᱩᱭᱦᱟᱹᱨ ᱯᱮ ᱛᱟᱵᱚ, ᱥᱟᱹᱨᱤ ᱠᱟᱛᱷᱟ ᱠᱟᱱᱟ ᱪᱮ ᱵᱟᱝ ᱠᱟᱱᱟ? ᱱᱚᱣᱟ ᱪᱟᱥ ᱞᱟᱹᱜᱤᱫ ᱟᱵᱚ ᱟᱹᱫᱤᱢ ᱡᱟᱹᱛᱤ ᱵᱚᱱ ᱦᱩᱭᱩᱜ ᱠᱟᱱᱟ ᱪᱟᱥ ᱞᱟᱹᱜᱤᱫ ᱛᱮ᱾ ᱪᱟᱥ ᱪᱮᱛᱟᱱ ᱨᱮᱜᱮ ᱛᱟᱵᱚ ᱡᱚᱛᱚᱣᱟᱜ ᱱᱤᱨᱵᱷᱚᱨᱟ᱾ ᱡᱚᱢ ᱧᱩ ᱠᱷᱚᱱᱟᱜ ᱞᱩᱜᱽᱲᱤ ᱞᱟᱯᱲ, ᱦᱚᱨᱚᱜ ᱵᱟᱸᱫᱮ ᱮᱢᱟᱱ ᱛᱮᱢᱟᱱ ᱡᱚᱛᱚᱣᱟᱜ ᱛᱟᱵᱚ ᱦᱩᱲᱩ ᱪᱟᱣᱞᱮ ᱟᱹᱠᱷᱨᱤᱧ ᱠᱟᱛᱮ ᱜᱮ ᱛᱟᱵᱚ ᱠᱚ ᱞᱩᱜᱽᱲᱤ ᱞᱟᱯᱲᱚᱜ ᱠᱟᱱᱟ, ᱯᱚᱨᱚᱵᱽ ᱯᱩᱱᱟᱹᱭ ᱵᱚᱱ ᱛᱚᱨᱟᱣᱮᱫᱼᱟ᱾ ᱥᱟᱶᱛᱮ ᱡᱩᱫᱤ ᱦᱚᱲ ᱠᱚ ᱢᱮᱱᱮᱫᱼᱟ, ᱵᱟᱝᱟ, ᱟᱵᱚ ᱪᱟᱹᱥᱤ ᱛᱟᱵᱚ ᱪᱟᱥ ᱡᱟᱦᱟᱸ ᱛᱤᱱᱟᱹᱜ ᱜᱮ ᱢᱮᱱᱟᱜ ᱨᱮ ᱥᱩᱵᱤᱫᱷᱟ, ᱚᱸᱰᱮ ᱛᱟᱵᱚᱱ ᱠᱚ ᱵᱟᱠᱷᱟᱱ ᱢᱤᱫᱴᱤᱡ ᱡᱤᱱᱤᱥ ᱧᱮᱞ ᱢᱟ, ᱟᱨᱚ ᱪᱟᱥᱮᱫᱼᱟ ᱠᱚ ᱛᱟᱵᱚ, ᱪᱟᱥ ᱠᱟᱛᱮ ᱢᱤᱫᱴᱤᱡ ᱩᱪᱤᱛ ᱫᱟᱢ ᱵᱟᱵᱚᱱ ᱧᱟᱢᱮᱫᱼᱟ᱾ ᱡᱟᱦᱟᱸ ᱪᱮ ᱢᱟᱱᱮ ᱟᱵᱚ ᱢᱟ ᱪᱤᱠᱟᱹᱛᱮ ᱦᱩᱲᱩ ᱪᱟᱣᱞᱮ ᱪᱟᱵᱟ ᱠᱟᱛᱮ ᱜᱮᱵᱚᱱ ᱪᱟᱥᱟ᱾ ᱦᱩᱲᱩ ᱪᱟᱵᱟ ᱠᱟᱛᱮ, ᱵᱟᱹᱫᱽ ᱨᱮ ᱦᱩᱲᱩ ᱪᱟᱵᱟ ᱠᱟᱛᱮ ᱡᱮᱛᱮ ᱵᱚᱱ ᱪᱟᱥᱮᱜᱼᱟ, ᱚᱱᱟ ᱵᱮᱲᱟ ᱨᱮ ᱛᱟᱵᱚ ᱦᱩᱭᱩᱜ ᱠᱟᱱᱟ ᱪᱮᱫ ᱡᱮ ᱵᱮᱸᱜᱟᱲ ᱵᱤᱞᱟᱹᱛᱤ ᱡᱮ ᱟᱵᱚ ᱵᱚᱱ ᱟᱹᱠᱷᱨᱤᱧ ᱵᱟᱲᱟ ᱛᱚ 5-5 ᱴᱟᱠᱟ ᱠᱤᱞᱳᱜ ᱠᱟᱱᱟ, ᱰᱷᱟᱠᱟ ᱡᱩᱲᱩᱜ ᱠᱟᱱᱟ ᱛᱟᱵᱚ ᱵᱤᱞᱟᱹᱛᱤ᱾ ᱦᱮᱞᱮ ᱚᱱᱟ ᱡᱤᱱᱤᱥ ᱠᱚ ᱟᱨ ᱥᱩᱨᱚᱠᱠᱷᱟ ᱞᱟᱹᱜᱤᱫ ᱛᱮ, ᱚᱱᱟ ᱡᱤᱱᱤᱥ ᱵᱟᱧᱪᱟᱣ ᱫᱚᱦᱚᱭ ᱞᱟᱹᱜᱤᱫ ᱛᱮ ᱡᱟᱦᱟᱸ ᱪᱮ ᱢᱟᱱᱮ ᱠᱳᱞᱰ ᱥᱴᱳᱨᱮᱡᱽ ᱠᱚ ᱢᱮᱛᱟᱜᱼᱟ, ᱥᱤᱛᱚᱲ ᱵᱷᱚᱱᱰᱟᱨ᱾ ᱟᱵᱚ ᱯᱚᱧᱪᱟᱭᱮᱛ ᱯᱨᱚᱥᱟᱥᱚᱱ ᱦᱚᱸ, ᱟᱵᱚ ᱵᱞᱚᱠ ᱯᱨᱚᱥᱟᱥᱚᱱ ᱦᱚᱸ ᱞᱤᱯᱷᱴ ᱤᱨᱤᱜᱮᱥᱚᱱ ᱞᱟᱹᱜᱤᱫ ᱛᱮ ᱛᱤᱱᱟᱹᱜ ᱫᱚᱨᱚᱫ ᱢᱮᱱᱟᱜᱼᱟ, ᱥᱤᱛᱚᱲ ᱵᱷᱚᱱᱰᱟᱨ ᱞᱟᱹᱜᱤᱫ ᱛᱮ ᱛᱤᱱᱟᱹᱜ ᱫᱚᱨᱚᱫ ᱢᱮᱱᱟᱜᱼᱟ᱾ ᱢᱤᱢᱤᱫᱴᱤᱡ ᱯᱚᱧᱪᱟᱭᱮᱛ ᱨᱮ ᱚᱱᱛᱚᱛᱚ ᱢᱤᱫᱴᱤᱡ ᱥᱤᱛᱚᱲ ᱵᱷᱚᱱᱰᱟᱨ ᱦᱩᱱᱟᱹᱝ ᱞᱟᱹᱠᱛᱤᱭᱟᱱᱟ ᱪᱮ ᱛᱟᱵᱚ ᱵᱟᱝᱟ? ᱞᱤᱯᱷᱴ ᱤᱨᱤᱜᱮᱥᱚᱱ ᱠᱚᱨᱟᱣ ᱠᱟᱛᱮ ᱥᱤᱛᱚᱲ ᱵᱷᱚᱱᱰᱟᱨ ᱛᱟᱦᱮᱱ ᱠᱷᱟᱱ ᱪᱟᱹᱥᱤ ᱠᱚ ᱠᱚᱢ ᱥᱮ ᱠᱚᱢ ᱴᱷᱤᱠ ᱵᱮᱲᱟ ᱨᱮ ᱚᱱᱮ ᱰᱷᱟᱠᱟ ᱡᱩᱲᱩ ᱵᱟᱝ ᱠᱟᱛᱮ 5 ᱴᱟᱠᱟ ᱠᱤᱞᱳ ᱵᱤᱞᱟᱹᱛᱤ ᱛᱚᱵᱚᱱ ᱟᱹᱠᱷᱨᱤᱧ ᱫᱟᱲᱮᱭᱟᱜᱼᱟ᱾ ᱠᱤᱱᱛᱩ ᱚᱱᱟ ᱦᱚᱸ ᱥᱩᱵᱤᱫᱷᱟ ᱵᱟᱹᱱᱩᱜ ᱟᱹᱱᱤᱡ ᱛᱟᱵᱚ, ᱡᱟᱦᱟᱸ ᱪᱮ ᱢᱟᱱᱮ ᱵᱤᱞᱟᱹᱛᱤ ᱡᱩᱫᱤ ᱵᱚᱱ ᱤᱫᱤ ᱠᱮᱭᱟ, ᱚᱸᱰᱮ ᱠᱷᱚᱱ ᱵᱟᱢ ᱟᱹᱠᱷᱨᱤᱧ ᱫᱟᱲᱮᱭᱟᱜᱼᱟ᱾ ᱟᱨ ᱱᱤᱛᱚᱜ ᱱᱚᱝᱠᱟ ᱦᱚᱸ ᱛᱟᱵᱚ ᱟᱵᱚ ᱥᱮᱫ ᱨᱮ ᱧᱮᱞ ᱟᱠᱟᱱ ᱜᱮᱭᱟ, ᱦᱟᱴ ᱨᱮᱦᱚᱸ ᱵᱤᱞᱟᱹᱛᱤ ᱵᱮᱸᱜᱟᱲ ᱠᱚ ᱩᱵ ᱜᱤᱰᱤ ᱦᱚᱴᱚ ᱠᱟᱜᱼᱟ, ᱡᱟᱦᱟᱸ ᱪᱮ ᱵᱟᱝ ᱟᱹᱠᱷᱨᱤᱧᱚᱜ ᱠᱟᱱ᱾ ᱦᱮᱞᱮ ᱡᱩᱫᱤ ᱥᱤᱛᱚᱲ ᱵᱷᱚᱱᱰᱟᱨ ᱛᱟᱦᱮᱸ ᱠᱚᱜᱼᱟ, ᱠᱳᱞᱰ ᱥᱴᱳᱨᱮᱡᱽ ᱛᱟᱦᱮᱸ ᱠᱚᱜᱼᱟ, ᱡᱩᱫᱤ ᱛᱟᱵᱚ ᱢᱤᱫᱴᱤᱡ ᱯᱚᱧᱪᱟᱭᱮᱛ ᱨᱮ ᱢᱤᱫᱴᱤᱡ ᱛᱟᱦᱮᱸ ᱠᱚᱜᱼᱟ, ᱚᱱᱟ ᱡᱤᱱᱤᱥ ᱦᱚᱸ ᱛᱚ ᱚᱸᱰᱮ ᱠᱳᱞᱰ ᱥᱴᱳᱨᱮᱡᱽ ᱨᱮᱠᱚ ᱟᱹᱠᱷᱨᱤᱧ ᱦᱚᱴᱚ ᱠᱟᱜᱼᱟ᱾ ᱡᱩᱫᱤ ᱠᱳᱞᱰ ᱥᱴᱳᱨᱮᱡᱽ ᱨᱮ ᱟᱹᱠᱷᱨᱤᱧ ᱦᱚᱴᱚ ᱠᱟᱜᱼᱟ ᱠᱚ, ᱚᱱᱟ ᱛᱟᱭᱚᱢ ᱦᱟᱱᱛᱮ ᱡᱮ ᱡᱟᱦᱟᱨ ᱠᱚ ᱥᱟᱯᱞᱟᱭᱟᱠᱚ, ᱚᱱᱟ ᱛᱮᱦᱚᱸ ᱛᱚ ᱛᱟᱵᱚ ᱟᱵᱚᱣᱟᱜ ᱟᱨᱛᱷᱤᱠ ᱨᱮᱱᱟᱜ ᱢᱮᱨᱩᱫᱚᱱᱰᱚ, ᱡᱟᱦᱟᱸ ᱪᱮ ᱢᱟᱱᱮ ᱰᱟᱸᱰᱟ ᱛᱟᱵᱚ ᱟᱵᱚ ᱴᱟᱠᱟ ᱯᱩᱭᱥᱟᱹ ᱨᱮᱱᱟᱜ ᱠᱮᱴᱮᱡᱚᱜᱼᱟ ᱪᱮ ᱵᱟᱝ? ᱦᱮᱸ, ᱚᱱᱟ ᱠᱚ ᱡᱤᱱᱤᱥ ᱫᱚ ᱤᱧᱟᱹᱜ ᱩᱭᱦᱟᱹᱨ ᱛᱮᱫᱚ ᱵᱷᱚᱸᱡᱽ ᱫᱤᱥᱚᱢ ᱞᱟᱹᱜᱤᱫ ᱡᱟᱦᱟᱸ ᱵᱚᱱ ᱨᱟᱜᱮᱜᱼᱟ, ᱢᱚᱭᱩᱨᱵᱷᱚᱸᱡᱽ ᱨᱟᱡᱽ ᱟᱞᱟᱜᱽ ᱛᱮ ᱦᱩᱭ ᱞᱮᱱᱠᱷᱟᱱ ᱟᱹᱰᱤ ᱟᱨᱟᱢ ᱛᱮᱵᱚᱱ ᱧᱟᱢᱟ᱾ ᱟᱨ ᱦᱩᱭᱩᱜ ᱜᱮᱭᱟ, ᱟᱨ ᱵᱚᱱ ᱠᱚᱨᱟᱣ ᱜᱮᱭᱟ᱾ ᱱᱚᱰᱮ ᱢᱟ ᱟᱵᱚ ᱜᱮ ᱡᱚᱛᱚᱣᱟᱜ ᱟᱵᱚ ᱥᱩᱨ ᱨᱮᱜᱮ ᱢᱮᱱᱟᱜᱼᱟ, ᱡᱮᱦᱮᱛᱩ ᱚᱱᱟ ᱠᱷᱟᱹᱛᱤᱨ ᱱᱤᱦᱟᱹᱛᱤ ᱵᱚᱱ ᱠᱚᱨᱟᱣ ᱫᱟᱲᱮᱭᱟᱜ ᱜᱮᱭᱟ ᱟᱨ ᱵᱚᱱ ᱧᱟᱢ ᱜᱮᱭᱟ᱾ ᱟᱨ ᱦᱚᱲ ᱠᱚ ᱢᱮᱱᱟ, "ᱵᱷᱚᱸᱡᱽ ᱫᱤᱥᱚᱢ ᱟᱞᱟᱜᱽ ᱞᱮᱱᱠᱷᱟᱱ ᱪᱮᱫ ᱯᱮ ᱪᱤᱠᱟᱹᱭᱟ?" ᱱᱚᱜᱼᱚ ᱱᱚᱣᱟ ᱜᱮᱵᱚᱱ ᱠᱚᱨᱟᱣᱟ᱾ ᱵᱷᱚᱸᱡᱽ ᱫᱤᱥᱚᱢ ᱟᱞᱟᱜᱽ ᱠᱷᱟᱱ ᱡᱟᱦᱟᱸ ᱥᱩᱨ ᱨᱮᱜᱮ ᱜᱟᱰᱟ ᱢᱩᱰᱩ ᱢᱮᱱᱟᱜ ᱟᱠᱟᱫ, ᱪᱮᱠ ᱰᱮᱢ ᱠᱚᱨᱟᱣ ᱠᱟᱛᱮ ᱞᱤᱯᱷᱴ ᱤᱨᱤᱜᱮᱥᱚᱱ ᱛᱮ ᱫᱟᱜ ᱵᱚᱱ ᱨᱟᱠᱟᱵ ᱛᱮ ᱪᱟᱹᱥᱤ ᱠᱚᱵᱚᱱ ᱥᱟᱯᱞᱟᱭ ᱟᱠᱚᱣᱟ᱾ ᱯᱨᱚᱛᱮᱠ ᱯᱚᱧᱪᱟᱭᱮᱛ ᱨᱮ ᱢᱤᱢᱤᱫᱴᱤᱡ ᱥᱤᱛᱚᱲ ᱵᱷᱚᱱᱰᱟᱨ ᱠᱳᱞᱰ ᱥᱴᱳᱨᱮᱡᱽ ᱦᱩᱭᱩᱜᱼᱟ᱾ ᱤᱱᱟᱹᱜ ᱠᱷᱟᱱ ᱜᱮ ᱛᱟᱵᱚ ᱪᱟᱹᱥᱤ ᱠᱚ ᱵᱮᱱᱟᱣ᱾ ᱥᱟᱶᱛᱮ ᱟᱵᱚ ᱫᱷᱚᱨᱚᱢ ᱨᱮᱱᱟᱜ ᱥᱩᱨᱚᱠᱠᱷᱟ, ᱥᱟᱨᱱᱟ ᱫᱷᱚᱨᱚᱢ ᱢᱟᱱᱱᱚᱛᱟ ᱟᱵᱚ ᱪᱮᱛᱟᱱ ᱨᱮ ᱟᱨ ᱵᱚᱱ ᱮᱢᱟᱜ ᱜᱮᱭᱟ ᱵᱚᱱ᱾ ᱥᱟᱶᱛᱮ ᱟᱵᱚᱣᱟᱜ ᱪᱤᱠᱤ ᱨᱮᱱᱟᱜ ᱥᱩᱨᱚᱠᱠᱷᱟ ᱵᱚᱱ ᱠᱚᱨᱟᱣ ᱫᱟᱲᱮᱭᱟᱜᱼᱟ᱾ ᱥᱟᱱᱛᱟᱲᱟᱜ ᱪᱤᱠᱤ ᱥᱩᱢᱩᱝ ᱫᱚ ᱵᱟᱝᱟ, ᱚᱞ ᱪᱤᱠᱤ ᱥᱩᱢᱩᱝ ᱫᱚ ᱵᱟᱝᱟ, ᱩᱨᱟᱝ ᱪᱤᱠᱤ, ᱢᱩᱱᱰᱟᱨᱤ ᱠᱚ ᱟᱨᱦᱚᱸ ᱪᱮᱫ ᱟᱹᱰᱤ ᱜᱟᱱ ᱜᱮ ᱢᱮᱱᱟᱜᱼᱟ᱾ ᱟᱵᱚ ᱥᱟᱱᱟᱢ ᱟᱹᱫᱤᱵᱟᱹᱥᱤ ᱠᱚᱣᱟᱜ ᱪᱤᱠᱤ ᱨᱮᱱᱟᱜ, ᱟᱵᱚᱣᱟᱜ ᱨᱚᱲ ᱨᱮᱱᱟᱜ ᱥᱩᱨᱚᱠᱠᱷᱟ ᱵᱚᱱ ᱠᱚᱨᱟᱣ ᱫᱟᱲᱮᱭᱟᱜᱼᱟ᱾ ᱟᱨ ᱱᱚᱣᱟ ᱠᱚ ᱞᱟᱹᱜᱤᱫ, ᱥᱩᱨᱚᱠᱠᱷᱟ ᱞᱟᱹᱜᱤᱫ ᱠᱷᱟᱱ ᱫᱚ ᱟᱵᱚ ᱢᱚᱭᱩᱨᱵᱷᱚᱸᱡᱽ ᱨᱟᱡᱽᱡᱚ ᱟᱹᱰᱤ ᱜᱮ ᱞᱟᱹᱠᱛᱤᱭᱟᱱᱟ, ᱟᱹᱰᱤ ᱜᱮ ᱡᱚᱨᱩᱨᱤᱭᱟ᱾ ᱥᱟᱶᱛᱮ ᱫᱷᱚᱨᱚᱢ ᱨᱮᱱᱟᱜ ᱡᱩᱫᱤ ᱥᱩᱨᱚᱠᱠᱷᱟ ᱵᱚᱱ ᱮᱢ ᱠᱮᱭᱟ, ᱫᱷᱚᱨᱚᱢ ᱡᱩᱫᱤ ᱟᱵᱚᱣᱟᱜ ᱡᱩᱫᱤ ᱯᱟᱥ ᱮᱱᱟ ᱵᱤᱞ ᱵᱤᱫᱷᱟᱱ ᱥᱚᱵᱷᱟ ᱨᱮ, ᱮᱱᱠᱷᱟᱱ ᱫᱚ ᱤᱱᱟᱹ ᱦᱤᱞᱳᱜ ᱠᱷᱚᱱᱟᱜ ᱫᱚ ᱟᱵᱚ ᱡᱟᱦᱮᱨ ᱜᱟᱲ ᱨᱮᱱᱟᱜ ᱦᱚᱸ ᱥᱩᱨᱚᱠᱠᱷᱟ, ᱟᱵᱚ ᱢᱟᱹᱡᱷᱤ ᱱᱟᱭᱠᱮ ᱠᱚᱣᱟᱜ ᱦᱚᱸ ᱥᱩᱨᱚᱠᱠᱷᱟ ᱦᱩᱭᱩᱜᱼᱟ ᱛᱚᱵᱮ ᱮᱱᱟᱝ᱾ ᱟᱨ ᱱᱚᱜᱼᱚᱭ ᱱᱚᱣᱟ ᱠᱚ ᱞᱟᱹᱜᱤᱫ ᱛᱮᱜᱮ ᱟᱵᱚ ᱢᱚᱭᱩᱨᱵᱷᱚᱸᱡᱽ ᱨᱟᱡᱽᱡᱚ ᱫᱚ ᱞᱟᱹᱠᱛᱤᱭᱟᱱᱟ᱾ ᱟᱨ ᱪᱟᱹᱥᱤ ᱠᱚᱣᱟᱜ ᱦᱚᱸ ᱵᱤᱠᱟᱥ ᱱᱚᱜᱼᱚ ᱱᱟ ᱢᱚᱭᱩᱨᱵᱷᱚᱸᱡᱽ ᱨᱟᱡᱽᱡᱚ ᱛᱮᱜᱮ ᱦᱩᱭᱩᱜᱼᱟ᱾ ᱢᱟ ᱛᱚᱵᱮ ᱠᱷᱟᱱ ᱛᱟᱵᱚ ᱟᱯᱮ ᱠᱚ ᱥᱟᱢᱱᱟ ᱛᱮ ᱤᱧᱟᱹᱜ ᱢᱚᱛᱟᱢᱚᱛ ᱢᱟᱧ ᱞᱟᱹᱭᱟᱫ ᱯᱮᱭᱟ᱾ ᱡᱟᱦᱟᱸᱭ ᱜᱮ ᱢᱮᱱᱟᱜ ᱟᱠᱟᱫ ᱯᱮ, ᱡᱟᱦᱟᱸᱭ ᱜᱮᱵᱚᱱ ᱧᱮᱞᱮᱫ, ᱱᱤᱱᱟᱹᱜ ᱟᱯᱮ ᱴᱷᱮᱱ ᱟᱨᱦᱚᱸ ᱱᱤᱛᱚᱜ ᱛᱟᱦᱮᱱ ᱠᱟᱱᱟ ᱛᱟᱵᱚ ᱵᱚᱭᱦᱟ, ᱡᱟᱦᱟᱸᱭ ᱜᱮᱵᱚᱱ ᱧᱮᱞ, ᱢᱚᱭᱩᱨᱵᱷᱚᱸᱡᱽ ᱨᱟᱡᱽᱡᱚ ᱨᱮᱱᱟᱜ ᱢᱤᱥᱚᱱ ᱢᱚᱭᱩᱨᱵᱷᱚᱸᱡᱽ ᱨᱟᱡᱽᱡᱚ ᱫᱚ ᱟᱹᱛᱩ ᱟᱹᱛᱩ, ᱴᱚᱞᱟ ᱴᱚᱞᱟ, ᱫᱟᱜ ᱞᱩ ᱜᱷᱟᱴ, ᱩᱢᱩ ᱜᱷᱟᱴ, ᱜᱚᱴᱟ ᱯᱟᱲᱟ ᱜᱮ ᱪᱚᱨᱪᱟ ᱦᱩᱭᱩᱜ ᱞᱟᱹᱠᱛᱤᱭᱟᱱᱟ᱾ ᱟᱨ ᱜᱚᱴᱟ ᱯᱟᱲᱟ ᱩᱢᱩ ᱜᱷᱟᱴ ᱠᱷᱚᱱᱟᱜ ᱫᱟᱜ ᱞᱩ ᱜᱷᱟᱴ ᱡᱩᱫᱤ ᱪᱚᱨᱪᱟ ᱵᱟᱭ ᱦᱩᱭ ᱟᱠᱟᱱᱟ, ᱩᱢᱩ ᱜᱷᱟᱴ ᱨᱮ ᱠᱚᱲᱟ ᱠᱚ ᱪᱚᱨᱪᱟᱭᱟ, ᱫᱟᱜ ᱞᱩ ᱜᱷᱟᱴ ᱨᱮ ᱠᱩᱲᱤ ᱠᱚ ᱪᱚᱨᱪᱟᱭᱟ᱾ ᱴᱷᱤᱞᱤ ᱴᱩᱠᱩᱡ ᱵᱚᱱ ᱜᱟᱥᱟᱣ ᱢᱟᱡᱟᱣ ᱠᱮᱫ ᱞᱮᱠᱟ, ᱢᱤᱫ ᱞᱮᱛᱟᱲ ᱢᱚᱭᱩᱨᱵᱷᱚᱸᱡᱽ ᱨᱟᱡᱽᱡᱚ ᱞᱟᱹᱜᱤᱫ ᱛᱮ ᱛᱟᱵᱚ ᱜᱟᱥᱟᱣ ᱢᱟᱡᱟᱣ ᱟᱵᱚᱱ, ᱟᱨ ᱛᱚᱵᱮ ᱮᱱᱟᱝ ᱛᱟᱵᱚ ᱟᱵᱚ ᱢᱚᱭᱩᱨᱵᱷᱚᱸᱡᱽ ᱨᱟᱡᱽᱡᱚ ᱫᱚᱵᱚᱱ ᱟᱞᱟᱜᱽ ᱠᱮᱭᱟ᱾ ᱢᱟ ᱛᱚᱵᱮ ᱠᱷᱟᱱ ᱨᱚᱲ ᱨᱚᱲ ᱛᱮ ᱟᱹᱰᱤ ᱜᱟᱱᱤᱧ ᱡᱟᱹᱥᱛᱤ ᱠᱮᱫ ᱜᱮᱭᱟ᱾ ᱵᱩᱜᱤ ᱟᱨ ᱵᱟᱹᱲᱤᱡ ᱫᱚ ᱱᱟᱦᱟᱜ ᱚᱱᱟᱧ ᱢᱮᱱ ᱟᱠᱟᱫ ᱜᱮ ᱛᱟᱵᱚ, ᱟᱯᱮ ᱜᱮᱯᱮ ᱥᱟᱞᱟ ᱚᱰᱚᱠᱟ᱾ ᱵᱟᱹᱲᱤᱡᱟᱜ ᱫᱚᱵᱚᱱ ᱦᱤᱲᱤᱧᱟ, ᱵᱮᱥᱟᱜ ᱵᱚᱱ ᱟᱯᱱᱟᱨᱟ᱾ ᱱᱤᱱᱟᱹᱜ ᱜᱮ ᱢᱮᱱ ᱠᱟᱛᱮ ᱟᱯᱮ ᱴᱷᱮᱱ ᱠᱷᱚᱱ ᱵᱤᱫᱟᱹᱭ ᱤᱫᱤᱭᱮᱜ ᱟᱹᱧ᱾ ᱥᱟᱶᱛᱮ ᱟᱨᱦᱚᱸ ᱫᱮᱞᱟ ᱵᱚᱱ ᱢᱟᱨᱟᱝ ᱵᱩᱨᱩ ᱡᱟᱦᱮᱨ ᱟᱭᱳ ᱴᱷᱮᱱ ᱵᱚᱱ ᱜᱚᱰ ᱡᱚᱦᱚᱨᱚᱜᱼᱟ, ᱡᱮᱢᱚᱱ ᱱᱟᱯᱟᱭ ᱵᱩᱫᱷᱤ ᱥᱮ ᱜᱮᱭᱟᱱ ᱮᱢᱟ ᱵᱚᱱ ᱢᱟ ᱢᱮᱱᱛᱮ᱾ ᱢᱟᱨᱟᱝ ᱵᱩᱨᱩ ᱦᱤᱨᱞᱟᱹ, ᱡᱟᱭ ᱡᱤᱱ ᱡᱟᱦᱮᱨ ᱟᱭᱳ, ᱜᱩᱨᱩ ᱜᱚᱢᱠᱮ ᱦᱤᱛᱞᱟᱹᱭ, ᱥᱩᱱᱟᱹᱨᱟᱢ ᱥᱚᱨᱮᱱ ᱡᱤᱛᱠᱟᱹᱨ, ᱵᱷᱚᱸᱡᱽ ᱫᱤᱥᱚᱢ ᱡᱤᱛᱠᱟᱹᱨ᱾ ᱱᱤᱱᱟᱹᱜ ᱠᱚ ᱤᱫᱤ ᱠᱟᱛᱮ ᱢᱟ ᱥᱟᱵ ᱵᱤᱫᱟᱹᱭ ᱤᱧ, ᱡᱚᱦᱟᱨ᱾